पोस्ट से इन बेजुबान जानवरों को घर मिल सकता है। ये बेजुबान जानवर खुद नहीं बोल सकते हैं, आज हमको इनके लिए बोलना है। ये जो हैदराबाद में जो 400 एकड़ जमीन की कटाई हो रही है स्टेट गवर्नमेंट के थ्रू, उसको रोकना है और इसके लिए सबको आवाज उठानी है। ये है कि हम सब आवाज उठाएं और इस जीवन को बचाएं, इस जंगल को बचाएं, पेड़ पौधों को बचाएं। ᱜᱟᱛᱮ ᱠᱚ, ᱫᱤᱱᱟᱹᱢ ᱫᱤᱱ ᱞᱮᱠᱟ ᱜᱮ ᱛᱮᱦᱮᱧᱟᱜ ᱱᱟᱣᱟ ᱵᱷᱤᱰᱤᱭᱳ ᱥᱟᱞᱟᱜ ᱛᱤᱧ ᱦᱮᱡ ᱮᱱ ᱛᱟᱵᱚᱱᱟ᱾ ᱯᱳᱭᱞᱳ ᱨᱮ ᱡᱟᱦᱟᱸ ᱠᱞᱤᱯ ᱵᱚᱱ ᱧᱮᱞ ᱠᱮᱫᱟ, ᱡᱤᱵᱽᱼᱡᱤᱭᱟᱹᱞᱤ ᱟᱹᱰᱤ ᱡᱳᱨ ᱠᱚ ᱨᱟᱜ ᱮᱫᱟ ᱥᱮ ᱟᱹᱰᱤ ᱫᱟᱭᱟ ᱜᱮ ᱱᱚᱣᱟ ᱵᱷᱤᱰᱤᱭᱳ ᱨᱮ ᱧᱮᱞᱚᱜ ᱠᱟᱱᱟ, ᱟᱹᱰᱤ ᱫᱩᱠ ᱵᱩᱡᱷᱟᱹᱜ ᱠᱟᱱᱟ, ᱟᱹᱰᱤ ᱡᱳᱨ ᱠᱚ ᱨᱟᱜ ᱮᱫᱟ᱾ ᱛᱚ ᱚᱱᱟ ᱵᱷᱤᱰᱤᱭᱳ ᱦᱚᱸ ᱟᱨᱚ ᱞᱟᱦᱟ ᱥᱮᱫ ᱤᱧ ᱩᱫᱩᱜ ᱤᱫᱤ ᱵᱚᱱᱟ᱾ ᱛᱚ ᱱᱚᱣᱟ ᱫᱚ ᱚᱠᱟᱨᱮ ᱜᱷᱚᱴᱟᱣ ᱠᱟᱱᱟ? ᱱᱚᱣᱟ ᱫᱚ ᱜᱷᱚᱴᱟᱣ ᱠᱟᱱᱟ ᱛᱮᱞᱮᱝᱜᱟ ᱥᱴᱮᱴ ᱨᱮ, ᱦᱟᱭᱫᱨᱟᱵᱟᱫᱽ ᱤᱭᱩᱱᱤᱵᱷᱟᱨᱥᱤᱴᱤ ᱟᱲᱮ ᱨᱮ ᱢᱤᱫ ᱢᱟᱨᱟᱝ ᱵᱤᱨ ᱢᱮᱱᱟᱜᱼᱟ, ᱚᱱᱟ ᱵᱤᱨ ᱨᱮᱜᱮ ᱱᱚᱣᱟ ᱜᱷᱚᱴᱚᱱᱟ ᱫᱚ ᱜᱷᱚᱴᱟᱣ ᱠᱟᱱᱟ᱾ ᱟᱪᱠᱟ ᱜᱮ ᱱᱚᱣᱟ ᱵᱤᱨ, ᱚᱸᱰᱮᱱᱤᱡ ᱥᱚᱨᱠᱟᱨ ᱡᱟᱦᱟᱸᱭ ᱢᱮᱱᱟᱭ ᱠᱟᱫᱮᱭᱟ, ᱠᱚᱝᱜᱨᱮᱥ ᱥᱚᱨᱠᱟᱨ ᱨᱮᱱ ᱢᱩᱠᱠᱷᱚᱢᱚᱱᱛᱨᱤ ᱨᱚᱡᱚᱛ ᱨᱮᱰᱰᱤ, ᱩᱱᱠᱩ ᱱᱚᱰᱮ ᱢᱤᱫᱴᱮᱱ ᱞᱟᱹᱴᱩ ᱯᱟᱨᱠ ᱠᱚ ᱵᱮᱱᱟᱣᱟ ᱥᱮ ᱯᱷᱞᱟᱴ ᱠᱚ ᱚᱸᱰᱮ ᱠᱚ ᱵᱮᱱᱟᱣᱟ, ᱟᱨ ᱚᱱᱟ ᱯᱷᱞᱟᱴ ᱛᱟᱞᱟᱛᱮ ᱯᱚᱭᱥᱟ ᱠᱚ ᱤᱱᱠᱟᱢᱟ, ᱚᱱᱠᱟ ᱵᱩᱡᱷᱟᱹᱜ ᱠᱟᱱᱟ᱾ ᱛᱚ ᱚᱱᱟ ᱠᱷᱟᱹᱛᱤᱨ ᱱᱚᱣᱟ ᱚᱸᱰᱮ 400 ᱮᱠᱚᱨ ᱱᱚᱣᱟ ᱵᱤᱨ ᱢᱮᱱᱟᱜᱼᱟ, 400 ᱮᱠᱚᱨ ᱢᱚᱫᱽᱫᱷᱮ 100 ᱮᱠᱚᱨ ᱠᱚ ᱟᱪᱠᱟ ᱠᱚ ᱢᱟᱜ ᱥᱟᱢᱴᱟᱣ ᱫᱟ ᱧᱤᱫᱟᱹ ᱧᱤᱫᱟᱹ᱾ ᱛᱚᱠᱷᱚᱱ ᱜᱮ ᱱᱚᱣᱟ ᱨᱟᱜ ᱫᱚ ᱧᱮᱞᱚᱜ ᱠᱟᱱᱟ, ᱥᱮ ᱡᱤᱵᱽᱼᱡᱤᱭᱟᱹᱞᱤ ᱠᱚ ᱛᱚᱠᱷᱚᱱ ᱠᱚ ᱫᱟᱹᱲ ᱵᱟᱲᱟᱭ ᱠᱟᱱᱟ, ᱟᱠᱚᱣᱟᱜ ᱡᱟᱭᱜᱟ ᱟᱪᱠᱟ ᱠᱚ ᱢᱟᱜ ᱥᱟᱯᱷᱟᱭᱮᱫ ᱠᱟᱱᱛᱮ᱾ ᱚᱱᱟ ᱥᱚᱢᱚᱭ ᱨᱮ ᱱᱚᱣᱟ ᱨᱟᱜ ᱫᱚ ᱠᱟᱱᱟ᱾ ᱟᱨ ᱦᱚᱨᱤᱱ ᱠᱚ ᱥᱮ ᱩᱱᱠᱩ ᱡᱤᱵᱽᱼᱡᱤᱭᱟᱹᱞᱤ ᱠᱚ ᱟᱢᱤᱱ ᱠᱚ ᱫᱟᱹᱲ ᱫᱟ, ᱟᱹᱰᱤ ᱫᱟᱭᱟ ᱜᱮᱠᱚ ᱧᱮᱞᱚᱜ ᱠᱟᱱᱟ ᱚᱱᱟ ᱵᱷᱤᱰᱤᱭᱳ ᱛᱟᱞᱟᱛᱮ᱾ ᱚᱱᱟ ᱛᱟᱭᱱᱚᱢ ᱚᱸᱰᱮ ᱠᱚᱢ ᱥᱮ ᱠᱚᱢ 600 ᱨᱚᱠᱚᱢ ᱯᱨᱚᱡᱟᱛᱤ, 600 ᱨᱚᱠᱚᱢ ᱡᱤᱵᱽᱼᱡᱤᱭᱟᱹᱞᱤ ᱚᱸᱰᱮ ᱠᱚ ᱵᱟᱥᱚᱜ ᱠᱟᱱ ᱛᱟᱦᱮᱸᱜᱼᱟ᱾ ᱟᱨ ᱚᱱᱟ ᱮᱢᱚᱱ ᱡᱟᱭᱜᱟ ᱛᱟᱦᱮᱸ ᱠᱟᱱᱟ, ᱟᱹᱰᱤ ᱱᱟᱯᱟᱭ ᱡᱟᱭᱜᱟ ᱛᱟᱦᱮᱸ ᱠᱟᱱᱟ ᱚᱱᱟᱨᱮ, ᱚᱱᱟᱛᱮ ᱚᱸᱰᱮ ᱟᱠᱚᱣᱟᱜ ᱠᱷᱩᱥᱤ ᱞᱮᱠᱟ ᱠᱚ ᱚᱸᱰᱮ ᱠᱚ ᱵᱚᱥᱟᱵᱟᱥᱚᱜ ᱠᱟᱱ ᱛᱟᱦᱮᱸᱜᱼᱟ᱾ ᱜᱟᱪᱷᱤ ᱵᱟᱵᱩᱞᱤ ᱚᱱᱟ ᱵᱤᱨ ᱨᱮᱱᱟᱜ ᱧᱩᱛᱩᱢ ᱫᱚ, ᱚᱱᱟ ᱵᱤᱨ ᱨᱮᱜᱮ ᱱᱚᱣᱟ ᱡᱤᱭᱟᱹᱞᱤ ᱫᱚᱠᱚ ᱵᱟᱥᱚᱜ ᱠᱟᱱ ᱛᱟᱦᱮᱸᱜᱼᱟ᱾ ᱟᱨ ᱟᱪᱠᱟ ᱜᱮ ᱱᱚᱣᱟ ᱥᱚᱨᱠᱟᱨ ᱛᱚᱨᱚᱯ ᱠᱷᱚᱡ ᱱᱚᱣᱟ ᱧᱤᱫᱟᱹ ᱪᱟᱞᱟᱣ ᱠᱟᱛᱮ ᱢᱚᱴᱟᱢᱩᱴᱤ ᱠᱚ 50-60 JCB ᱠᱚ ᱤᱫᱤ ᱠᱟᱫᱟ, ᱟᱨ ᱩᱱᱠᱩ ᱜᱮᱫ ᱢᱮᱥᱤᱱ ᱢᱮᱱᱟᱜᱼᱟ, ᱫᱟᱨᱮ ᱜᱮᱫ ᱢᱮᱥᱤᱱ ᱠᱚ ᱤᱫᱤᱭᱮᱫᱟ, ᱚᱱᱟ ᱠᱚᱛᱮ ᱠᱚ ᱜᱮᱫ ᱮᱫᱟ ᱟᱨ ᱧᱤᱫᱟᱹ ᱧᱤᱫᱟᱹ ᱠᱚ ᱥᱟᱯᱷᱟᱭᱮᱫᱟ᱾ ᱛᱚ ᱱᱚᱣᱟ ᱨᱮ ᱯᱷᱚᱨᱮᱥᱴ ᱰᱤᱯᱟᱨᱴᱢᱮᱱᱴ ᱨᱮᱱᱟᱜ ᱟᱭᱤᱱ ᱢᱮᱱᱟᱜᱼᱟ, ᱵᱚᱱ ᱚᱫᱷᱤᱠᱟᱨ ᱟᱭᱤᱱ, ᱚᱱᱟ ᱨᱮᱱᱟᱜ ᱟᱭᱤᱱ ᱦᱚᱸᱠᱚ ᱩᱞᱞᱚᱝᱜᱷᱚᱱ ᱠᱟᱫᱟ ᱥᱮ ᱚᱱᱟ ᱵᱟᱠᱚ ᱢᱟᱱᱟᱣ ᱮᱫᱟ᱾ ᱟᱨ ᱚᱱᱟ ᱠᱚᱫᱚ ᱥᱚᱨᱠᱟᱨ ᱵᱟᱭ ᱢᱟᱱᱟᱣ ᱮᱫᱟ, ᱥᱮ ᱚᱱᱟ ᱠᱚᱫᱚ ᱟᱵᱚ ᱞᱮᱠᱟᱱ ᱨᱮᱸᱜᱮᱡ ᱦᱚᱲ ᱴᱷᱮᱡ ᱜᱮ ᱱᱚᱣᱟ ᱠᱚ ᱟᱭᱤᱱ ᱫᱚᱠᱚ ᱛᱷᱚᱯᱟ ᱟᱵᱚᱱᱟ᱾ ᱛᱚ ᱱᱚᱣᱟ ᱠᱚ ᱵᱟᱲᱟᱭ ᱠᱮᱫᱟ, ᱚᱱᱟ ᱵᱷᱤᱰᱤᱭᱳ ᱵᱷᱟᱭᱨᱟᱞ ᱛᱟᱭᱱᱚᱢ ᱠᱷᱚᱱ ᱵᱷᱟᱭᱨᱟᱞᱚᱜ ᱠᱟᱱᱟ ᱟᱹᱰᱤ ᱡᱳᱨ 2-3 ᱫᱤᱱ ᱠᱷᱚᱱ ᱥᱮ ᱢᱤᱫ ᱥᱚᱯᱛᱟ ᱞᱟᱦᱟ ᱠᱷᱚᱱ᱾ ᱛᱚ ᱚᱱᱟ ᱛᱟᱭᱱᱚᱢ ᱡᱟᱦᱟᱸ ᱦᱟᱭᱫᱨᱟᱵᱟᱫᱽ ᱤᱭᱩᱱᱤᱵᱷᱟᱨᱥᱤᱴᱤ ᱨᱮᱱ ᱠᱚᱲᱟ ᱠᱩᱲᱤ ᱪᱷᱩᱴᱤ ᱠᱚ ᱛᱟᱦᱮᱸ ᱠᱟᱱᱟ, ᱩᱱᱠᱩ ᱵᱟᱠᱚ ᱵᱟᱲᱟᱭ ᱫᱟᱲᱮ ᱟᱠᱟᱫ ᱛᱟᱦᱮᱸᱜᱼᱟ᱾ ᱛᱚ ᱩᱱᱠᱩ ᱠᱚ ᱵᱟᱲᱟᱭ ᱯᱚᱨ ᱚᱸᱰᱮ ᱞᱟᱹᱴᱩ ᱯᱟᱨᱟᱝ ᱢᱤᱫᱴᱮᱱ ᱟᱱᱫᱳᱞᱚᱱ ᱠᱚ ᱠᱷᱟᱲᱟ ᱠᱮᱫᱟ, ᱥᱮ ᱚᱸᱰᱮ ᱠᱚ ᱵᱤᱠᱠᱷᱳᱵ ᱠᱮᱫᱟ ᱡᱮ ᱫᱟᱨᱮ ᱵᱟᱠᱚ ᱢᱟᱜ ᱦᱚᱪᱚ ᱠᱚᱣᱟ, ᱚᱱᱟ ᱵᱟᱠᱷᱨᱟ ᱛᱮ᱾ ᱚᱱᱟ ᱛᱟᱭᱱᱚᱢ ᱩᱱᱠᱩ ᱠᱚ ᱥᱟᱠᱥᱮᱥ ᱮᱱᱟ ᱟᱨ ᱦᱟᱭ ᱠᱳᱨᱴ ᱨᱮ ᱱᱚᱣᱟ ᱨᱮᱱᱟᱜ ᱵᱚᱱᱫᱚ ᱨᱮᱱᱟᱜ ᱚᱨᱰᱟᱨ ᱮ ᱮᱢ ᱮᱱᱟ ᱥᱮ ᱵᱚᱱᱫᱚ ᱦᱚᱪᱚ ᱠᱮᱫᱟᱭ᱾ ᱛᱚ ᱚᱱᱟ ᱞᱟᱦᱟᱨᱮ ᱟᱭᱢᱟ ᱡᱤᱵᱽ ᱡᱤᱭᱟᱹᱞᱤᱭᱟᱜ ᱡᱤᱣᱤ ᱪᱟᱞᱟᱣ ᱮᱱᱟ᱾ ᱛᱚ ᱟᱹᱰᱤ ᱫᱩᱠ ᱵᱩᱡᱷᱟᱹᱜ ᱠᱟᱱᱟ ᱱᱚᱝᱠᱟ ᱯᱨᱚᱠᱨᱤᱛᱤ ᱥᱮ ᱵᱤᱨ ᱨᱮᱱ ᱡᱤᱵᱽ ᱡᱤᱭᱟᱹᱞᱤ ᱥᱟᱶ ᱠᱷᱮᱞᱣᱟᱲ ᱦᱩᱭᱱᱟ ᱟᱨ ᱟᱹᱰᱤ ᱠᱷᱟᱨᱟᱯ ᱦᱩᱭᱱᱟ᱾ ᱟᱨ ᱱᱚᱣᱟ ᱫᱚ ᱟᱹᱰᱤ ᱵᱟᱹᱲᱤᱡ ᱮ ᱠᱚᱨᱟᱣ ᱠᱮᱫᱟ ᱱᱚᱣᱟ ᱚᱸᱰᱮᱱᱤᱡ ᱡᱟᱦᱟᱸᱭ ᱢᱩᱠᱠᱷᱚᱢᱚᱱᱛᱨᱤ᱾ ᱚᱱᱛᱚᱨ ᱢᱚᱱᱮ ᱨᱮᱦᱚᱸ ᱫᱟᱭᱟ ᱢᱟᱭᱟ ᱵᱟᱹᱱᱩᱜ ᱟᱠᱟᱫ ᱛᱟᱠᱚᱣᱟ᱾ ᱠᱤᱪᱷᱩ ᱜᱟᱱ ᱯᱚᱭᱥᱟ ᱠᱷᱟᱹᱛᱤᱨ ᱛᱮ ᱱᱩᱱ ᱢᱟᱨᱟᱝ ᱥᱚᱨᱵᱚᱱᱟᱥ ᱠᱮᱫᱟᱭ᱾ ᱛᱚ ᱟᱹᱰᱤ ᱫᱩᱠ ᱟᱹᱭᱠᱟᱹᱜ ᱠᱟᱱᱟ ᱚᱱᱟ ᱵᱷᱤᱰᱤᱭᱳ ᱧᱮᱞ ᱛᱟᱞᱟᱛᱮ᱾ ᱟᱨ ᱟᱵᱚ ᱫᱚ ᱵᱟᱲᱟᱭ ᱜᱮᱭᱟᱵᱚᱱ ᱯᱨᱚᱠᱨᱤᱛᱤ ᱥᱟᱶ ᱵᱚᱱ ᱢᱮᱥᱟᱣ ᱠᱟᱱᱟ, ᱡᱤᱵᱽ ᱡᱤᱭᱟᱹᱞᱤ ᱥᱟᱶ ᱵᱚᱱ ᱢᱮᱥᱟᱣ ᱨᱮᱱ ᱦᱚᱲ ᱠᱟᱱᱟ ᱵᱚᱱ᱾ ᱟᱨ ᱫᱩᱞᱟᱹᱲ ᱟᱹᱰᱤ ᱟᱸᱴ ᱚᱱᱛᱚᱨ ᱢᱚᱱᱮ ᱠᱷᱚᱱ ᱵᱚᱱ ᱫᱩᱞᱟᱹᱲᱟ᱾ ᱟᱨ ᱟᱹᱰᱤ ᱵᱚᱱ ᱠᱩᱥᱤᱭᱟᱜᱼᱟ᱾ ᱟᱨ ᱟᱵᱚ ᱥᱟᱱᱛᱟᱲ ᱢᱩᱞ ᱱᱤᱵᱟᱥᱤ ᱠᱟᱱᱟ ᱵᱚᱱ, ᱵᱟᱲᱟᱭ ᱜᱮᱭᱟᱵᱚᱱ ᱟᱵᱚ ᱫᱚ ᱱᱚᱣᱟ ᱠᱚᱫᱚ ᱟᱹᱰᱤ ᱟᱸᱴ ᱜᱮᱵᱚᱱ ᱠᱩᱥᱤᱭᱟᱜᱼᱟ᱾ ᱞᱟᱦᱟ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱦᱟᱸᱜ᱾ ᱟᱨ ᱡᱩᱫᱤ ᱵᱚᱱ ᱠᱩᱥᱤᱭᱟᱜᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ, ᱠᱚᱢᱮᱱᱴ ᱛᱟᱵᱚᱱ ᱯᱮ᱾ आप देखिए, किस बेरहमी के साथ यहां पर छात्रों की पिटाई हो रही है। अब मैं एक एक करके आपके सामने दो वीडियो पेश करना चाहता हूं। इस वीडियो में आप आवाजें सुनिएगा, आप बुलडोजर देखेंगे और पीछे आपको मोर की आवाज आ रही होगी, मानो वो मोर रो रहे हैं कि हमारा जो ठिकाना है, हमारा जो घरौंदा है, उसे मत उजाड़िए। देखिए। अब मैं आपके सामने एक और वीडियो पेश करना चाहता हूं और यह वीडियो बीआरएस के नेता केटीआर ने अपने सोशल मीडिया हैंडल एक्स पर पेश किया है। पूरे स्क्रीन पर इस वीडियो को देखिए। आप इस वीडियो में देख सकते हैं कि हिरण किस तरह से घबराए हुए हैं। रात का वक्त है और यहां पर बुलडोजर चल रहे हैं और हिरण बुरी तरह से घबराए हुए हैं। उन्हें समझ नहीं आ रहा है कि जहां पर वो रहते हैं, उस जगह को उजाड़ा जा रहा है। इस तरह से छात्रों पर जुल्म करना और जिस कांचा गाची बाउली इलाके को काटा जा रहा है, उसका दोहन किया जा रहा है, जैसे मैंने बताया, वहां पर हिरण हैं, वहां मोर हैं, वहां पेड़ पौधे हैं, वो इस इलाके के फेफड़े हैं। अगर इसे काट दिया जाएगा तो हर गुजरते दिन के साथ पर्यावरण बद से बदतर होता जाएगा। आज मैं कांग्रेस के बड़े नेता राहुल गांधी से सवाल पूछना चाहता हूं। आपके तो मैनिफेस्टो में पर्यावरण के बारे में बहुत बड़ी बड़ी बातें कही गई थी ना, तो आपके मुख्यमंत्री रेवंत रेड्डी पर लगाम क्यों नहीं है? क्या आप जानते हैं दोस्तों, सबसे पहले तेलंगाना हाईकोर्ट का आदेश आता है। ये वो आदेश है जिसमें उन्होंने कहा कि और कटाई नहीं होगी, मगर इस आदेश के बावजूद कटाई जारी रही। सबसे पहले एनडीटीवी के पत्रकार उमा सुधीर ने अपने सोशल मीडिया हैंडल एक्स में यह वीडियो पेश किया। इस वीडियो में आप देख सकते हैं, बाकायदा पेड़ जो हैं कटे हुए हैं और वो तमाम जो कटे हुए पेड़ हैं, एक ट्रक में उसे ले जाया जा रहा है। मैं फिर आपसे पूछना चाहता हूं, क्या ये वीडियो तेलंगाना हाईकोर्ट के आदेश के बाद का है? और अगर ऐसा है तो मुख्यमंत्री रेवंत रेड्डी ने अदालत के आदेश की अवमानना की है। सबसे बड़ी बात, जिस इलाके को इस पूरे शहर का फेफड़ा माना जाता है, जिसके जरिए ये पूरा शहर सांस ले रहा है, क्या आपने पर्यावरणविदों से बात की कि उसकी जगह आप एक इकोनॉमिक जोन, एक IT park जो है वो एस्टैब्लिश कर रहे हैं? और सबसे बड़ी बात, इस तरह का पुलिसिया जुल्म। राहुल गांधी से मैं सवाल पूछना चाहता हूं, आप जो बात बात पर मोहब्बत की दुकान की बात करते हैं, आपके मुख्यमंत्री की हरकतें देखी हैं आपने? उनके पुलिस की हरकतें देखी हैं आपने? अब मैं आपको एक और वीडियो दिखाना चाहता हूं। इस वीडियो में देखिए, तेलंगाना हाईकोर्ट के आदेश के बावजूद आप देख सकते हैं बुलडोजर बाकायदा चल रहे हैं, पेड़ जो हैं वो काटे जा रहे हैं, वहां पर इलाके की सफाई हो रही है। ᱠᱩᱥᱤᱭᱟᱜ ᱞᱟᱭᱤᱠ ᱛᱟᱵᱚᱱ ᱯᱮ, ᱥᱮᱭᱟᱨ ᱛᱟᱵᱚᱱ, ᱠᱚᱢᱮᱱᱴ ᱛᱟᱵᱚᱱ ᱯᱮ᱾ ᱢᱟ, ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱫᱟ᱾ ᱱᱮᱠᱥᱴ ᱵᱷᱤᱰᱤᱭᱳ ᱨᱮ ᱛᱟᱺᱜᱤ ᱛᱟᱲᱟᱜ ᱛᱟᱦᱮᱱ ᱛᱟᱵᱚᱱ ᱯᱮ᱾